ᱟᱨ ᱱᱚᱣᱟ ᱪᱤᱠᱤ ᱫᱚ ᱟᱹᱵᱤᱱᱟᱜ ᱛᱤᱥ ᱠᱷᱚᱱᱟᱜ ᱱᱚᱝᱠᱟ ᱦᱚᱵᱤ ᱢᱤᱫᱴᱤᱡ ᱦᱮᱡ ᱮᱱ ᱛᱟᱹᱵᱤᱱᱟ ᱟᱹᱵᱤᱱᱟᱜ ᱪᱤᱠᱤ ᱫᱩᱞᱟᱹᱲ ᱱᱟᱦᱟᱜ? ᱟᱨ ᱚᱠᱟ ᱠᱷᱚᱱᱟᱜ ᱵᱤᱱ ᱪᱮᱫ ᱠᱮᱜᱼᱟ? ᱚᱱᱟ ᱠᱟᱛᱷᱟ ᱚᱱᱟ ᱪᱤᱠᱤ ᱫᱩᱞᱟᱹᱲ ᱫᱚ ᱢᱟᱲᱟᱝ ᱡᱟᱦᱟᱸ ᱞᱤᱧ ᱚᱞᱚᱜ ᱯᱟᱲᱦᱟᱜ ᱵᱮᱲᱟ ᱨᱮ, ᱟᱫᱚᱞᱤᱧ ᱵᱷᱟᱹᱵᱤᱛ ᱵᱟᱲᱟᱭ ᱛᱟᱦᱮᱸᱫ ᱡᱮ ᱟᱞᱮᱭᱟᱜ ᱚᱞᱚᱜ ᱯᱟᱲᱦᱟᱣ ᱠᱚᱫᱚ ᱢᱮᱱᱟᱜᱼᱟ ᱥᱮ ᱵᱟᱝᱟ᱾ ᱚᱱᱟ ᱫᱚ ᱢᱟᱱᱮ ᱟᱹᱞᱤᱧ ᱦᱟᱭ ᱥᱠᱩᱞ ᱚᱞᱚᱜ ᱡᱚᱦᱚᱜ ᱡᱮ ᱚᱱᱠᱟ ᱵᱷᱟᱹᱵᱤᱛ ᱵᱷᱟᱹᱵᱤᱛ ᱛᱮ ᱟᱫᱚ ᱡᱮᱦᱳ ᱱᱚᱰᱮ ᱟᱵᱚ ᱱᱚᱛᱮ ᱥᱩᱨ ᱨᱮᱜᱮ ᱱᱟᱦᱟᱜ ᱴᱚᱞᱟ, ᱩᱱ ᱡᱚᱠᱷᱟᱜ ᱟᱵᱚ ᱵᱟᱞᱮᱥᱚᱨ ᱡᱤᱞᱟᱹ ᱨᱮ ᱢᱤᱫᱴᱟᱝ ᱰᱤᱥᱴᱨᱤᱠᱴ ᱚᱨᱜᱟᱱᱟᱭᱡᱟᱨ ᱞᱮᱠᱟᱛᱮ ᱛᱟᱦᱮᱸ ᱠᱟᱱᱟᱭ ᱥᱟᱢ ᱥᱩᱱᱫᱚᱨ ᱢᱟᱨᱰᱤ ᱜᱚᱢᱠᱮ ᱢᱤᱫᱴᱟᱝ, ᱩᱱᱠᱩ ᱫᱚ ᱱᱟᱦᱟᱜ ᱟᱵᱚ ᱱᱚᱣᱟ ᱡᱚᱲᱮᱥᱚᱨ ᱵᱞᱚᱠ ᱠᱩᱲᱵᱟᱲ ᱟᱹᱛᱩ ᱨᱮ ᱱᱟᱦᱟᱜ᱾ ᱟᱫᱚ ᱩᱱ ᱡᱚᱠᱷᱟᱜ ᱱᱚᱣᱟ ᱠᱚᱨᱮ ᱠᱚ ᱦᱮᱡ ᱞᱮᱱ ᱛᱟᱦᱮᱸᱫ, ᱱᱚᱰᱮ ᱢᱟᱪᱮᱫ ᱠᱚᱠᱚ ᱛᱟᱦᱮᱸ ᱠᱟᱱᱟ ᱥᱚᱛᱭᱚ ᱱᱟᱨᱟᱭᱚᱱ ᱢᱟᱨᱰᱤ ᱠᱚ, ᱠᱟᱹᱱᱦᱩ ᱪᱚᱨᱚᱬ ᱵᱟᱥᱠᱮ ᱠᱚ, ᱨᱚᱜᱷᱩᱱᱟᱛᱷ ᱢᱟᱨᱰᱤ, ᱟᱨ ᱟᱨᱦᱚᱸ ᱟᱭᱢᱟ ᱜᱮᱠᱚ ᱛᱟᱦᱮᱸ ᱠᱟᱱᱟ᱾ ᱟᱫᱚ ᱢᱤᱫ ᱫᱤᱱ ᱫᱚ ᱡᱮᱦᱳ ᱩᱱᱠᱩ ᱜᱚᱢᱠᱮ ᱚᱸᱰᱮ ᱡᱟᱦᱟᱸ ᱥᱟᱢᱥᱩᱱᱫᱚᱨ ᱢᱟᱨᱰᱤ ᱱᱟᱦᱟᱜ ᱮ ᱦᱤᱡᱩᱜᱼᱟ, ᱟᱫᱚ ᱢᱤᱫ ᱫᱤᱱ ᱟᱫᱚ ᱩᱱᱤ ᱜᱚᱢᱠᱮ ᱟᱵᱚ ᱥᱚᱛᱭᱚ ᱱᱟᱨᱟᱭᱚᱱ ᱢᱟᱨᱰᱤ ᱢᱤᱫ ᱫᱤᱱ ᱟᱫᱚ ᱡᱮᱦᱳ ᱱᱮᱣᱛᱟ ᱠᱮᱫ ᱵᱚᱱᱟᱭ ᱡᱮ ᱱᱚᱝᱠᱟ ᱱᱚᱝᱠᱟ ᱥᱟᱢᱥᱩᱱᱫᱚᱨ ᱢᱟᱨᱰᱤ ᱦᱤᱡᱩᱜᱼᱟᱭ, ᱱᱚᱣᱟ ᱪᱤᱠᱤ ᱨᱮᱱᱟᱜ ᱤᱭᱟᱹ᱾ ᱟᱫᱚ ᱡᱮᱦᱳ ᱟᱫᱚ ᱩᱱ ᱡᱚᱠᱷᱟᱜ ᱟᱹᱞᱤᱧ ᱢᱤᱫᱴᱟᱝ ᱫᱚᱠᱟᱱ ᱨᱮ ᱚᱱᱠᱟ ᱜᱟᱯᱟᱞᱢᱟᱨᱟᱣ ᱮᱱᱟᱞᱤᱧ᱾ ᱟᱫᱚ ᱩᱱ ᱡᱚᱠᱷᱟᱜ ᱚᱲᱮᱡ ᱠᱟᱜᱚᱡᱽ ᱛᱮ ᱢᱤᱫᱴᱟᱝ ᱚᱞ ᱮᱢᱟᱫᱤᱧ ᱛᱟᱦᱮᱸᱫ ᱱᱟᱦᱟᱜ, ᱚᱱᱟ ᱚ ᱚᱛ ᱚᱜ ᱚᱝᱜᱚᱞ 30 ᱜᱚᱴᱮᱡ ᱪᱤᱠᱤ᱾ ᱟᱫᱚ ᱚᱱᱟ ᱜᱮᱞᱤᱧ ᱨᱮᱵᱮᱫ ᱟᱹᱜᱩ ᱠᱮᱜᱼᱟ᱾ ᱩᱱ ᱡᱚᱠᱷᱟᱜ ᱫᱚ ᱢᱟᱹᱭ ᱛᱟᱦᱮᱸ ᱠᱟᱱᱟ ᱟᱵᱚ 26 ᱜᱮᱞ, ᱢᱟᱱᱮ ᱵᱟᱜᱮ ᱥᱟᱭ, ᱢᱟᱱᱮ 26/10/2000, ᱥᱟᱹᱨᱫᱤ ᱢᱟᱦᱟ᱾ ᱟᱫᱚ ᱚᱲᱮᱡ ᱠᱟᱜᱚᱡᱽ ᱨᱮ ᱚᱞᱟᱫᱤᱧ ᱛᱟᱦᱮᱸᱫ ᱮ᱾ ᱟᱫᱚ ᱚᱱᱟᱜᱮ ᱯᱚᱠᱮᱴ ᱨᱤᱧ ᱥᱟᱢᱵᱟᱣ ᱟᱹᱜᱩ ᱠᱮᱫ ᱛᱤᱧ 1 ᱴᱟᱲᱟᱝ ᱵᱷᱤᱛᱨᱤ ᱜᱤᱧ ᱥᱮᱬᱟ ᱠᱮᱜᱼᱟ᱾ ᱟᱨ ᱜᱚᱢᱠᱮ, ᱱᱚᱰᱮ ᱠᱩᱠᱞᱤ ᱥᱟᱱᱟ ᱠᱟᱱᱟ ᱜᱚᱢᱠᱮ, ᱟᱫᱚ ᱱᱟᱦᱟᱜ ᱪᱤᱠᱤ ᱢᱮᱱᱟᱜᱼᱟ ᱢᱮᱱᱛᱮ ᱟᱹᱵᱤᱱ ᱪᱤᱠᱟᱹ ᱛᱮᱵᱤᱱ ᱵᱟᱲᱟᱭ ᱞᱮᱫ ᱛᱟᱦᱮᱱᱟ ᱜᱚᱢᱠᱮ? ᱟᱵᱚ ᱥᱟᱱᱛᱟᱲ ᱪᱤᱠᱤ ᱪᱮᱫ ᱞᱮᱠᱟ ᱢᱮᱱᱟᱜᱼᱟ ᱢᱮᱱᱛᱮ ᱪᱤᱠᱟᱹ ᱛᱮᱵᱤᱱ ᱵᱟᱲᱟᱭ ᱞᱮᱫ ᱛᱟᱦᱮᱸᱫ? ᱟᱫᱚ ᱢᱟᱲᱟᱝ ᱢᱟ ᱱᱟᱦᱟᱜ ᱚᱱᱠᱟ ᱢᱟᱧ ᱟᱸᱡᱚᱢ ᱵᱟᱲᱟ ᱟᱠᱟᱫ ᱜᱮᱭᱟ ᱡᱮ ᱢᱟᱱᱮ ᱱᱚᱣᱟ ᱪᱤᱠᱤ ᱟᱵᱚᱣᱟᱜ ᱢᱮᱱᱟᱜᱼᱟ᱾ ᱟᱫᱚ ᱩᱱ ᱡᱚᱠᱷᱟᱜ ᱢᱟᱢᱚ ᱚᱲᱟᱜ ᱨᱮ ᱛᱤᱱ ᱡᱚᱠᱷᱚᱡ ᱤᱧ ᱛᱟᱦᱮᱸ ᱠᱟᱱᱟ, ᱩᱱ ᱡᱚᱠᱷᱟᱜ ᱢᱟᱢᱚ ᱦᱚᱲ ᱫᱚ ᱩᱱᱤ ᱫᱚ ᱢᱟᱲᱟᱝ ᱨᱮᱜᱮ ᱥᱮᱬᱟ ᱛᱟᱦᱮᱸᱫ᱾ ᱟᱫᱚ ᱚᱱᱟ ᱠᱚ ᱯᱟᱲᱦᱟᱣ ᱵᱟᱲᱟᱧ ᱟᱸᱡᱚᱢ ᱛᱟᱦᱮᱸᱫ᱾ ᱦᱳᱭ, ᱛᱟᱨᱯᱚᱨᱮ ᱤᱱᱟᱹ ᱯᱚᱨᱮ ᱢᱟᱢᱚ ᱚᱲᱟᱜ ᱠᱷᱚᱱ ᱡᱚᱠᱷᱚᱱ ᱵᱚᱱ ᱦᱮᱡ ᱮᱱᱟ, ᱟᱫᱚ ᱤᱧ ᱦᱚᱸ ᱚᱠᱟᱨᱤᱧ ᱪᱮᱫᱟ, ᱪᱮᱫ ᱤᱧ ᱪᱤᱠᱟᱹᱭᱟ? ᱟᱫᱚ ᱩᱱᱤ ᱢᱟᱢᱚ ᱦᱚᱸ ᱠᱤᱪᱷᱩ ᱫᱤᱱᱮ ᱪᱮᱫ ᱵᱟᱲᱟᱭᱮᱱ ᱛᱮ ᱵᱟᱹᱜᱤ ᱠᱮᱜᱼᱟᱭ᱾ ᱟᱫᱚ ᱡᱚᱠᱷᱚᱱ ᱱᱚᱰᱮ ᱠᱷᱚᱱ ᱡᱚᱠᱷᱚᱱ ᱵᱚᱱ ᱱᱩᱭ ᱜᱚᱢᱠᱮᱭᱟᱜ ᱚᱱᱮ ᱚᱲᱮᱡ ᱠᱟᱜᱚᱡᱽ ᱨᱮ ᱚᱞᱟᱫ ᱞᱤᱧᱟ, ᱟᱫᱚ ᱩᱱ ᱦᱤᱞᱳᱜ ᱠᱷᱚᱱ ᱟᱫᱚ ᱪᱤᱠᱤ ᱵᱚᱱ ᱥᱮᱬᱟ ᱠᱮᱜᱼᱟ ᱟᱨ ᱵᱚᱱ ᱪᱟᱨᱪᱟ ᱠᱮᱜᱼᱟ ᱵᱚᱱ, ᱠᱟᱞᱪᱟᱨ ᱠᱮᱜᱼᱟ ᱵᱚᱱ, ᱟᱨ ᱚᱱᱟ ᱪᱤᱠᱤ ᱦᱚᱸ ᱟᱹᱞᱤᱧ ᱞᱤᱧ ᱪᱮᱫ ᱠᱮᱜᱼᱟ᱾ ᱟᱹᱞᱤᱧ ᱡᱟᱦᱟᱸ ᱛᱤᱱᱟᱹᱜ ᱞᱤᱧ ᱪᱮᱫ ᱠᱮᱜᱼᱟ, ᱟᱹᱛᱩ ᱴᱚᱞᱟ ᱨᱮᱱ ᱥᱟᱱᱟᱢ ᱜᱤᱫᱟᱹᱨ ᱯᱤᱫᱟᱹᱨ ᱠᱚ, ᱟᱭᱳ ᱵᱟᱵᱟ ᱠᱚ, ᱟᱵᱚ ᱱᱚᱣᱟ ᱰᱤᱜᱽᱨᱤ ᱯᱟᱹᱦᱤ ᱨᱮᱱ ᱡᱚᱛᱚ ᱠᱟᱹᱴᱤᱡ ᱜᱤᱫᱽᱨᱟᱹ ᱴᱷᱮᱱ ᱠᱷᱚᱱ ᱦᱟᱲᱟᱢ ᱵᱩᱲᱦᱤ ᱥᱟᱱᱟᱢ ᱦᱚᱲ ᱞᱤᱧ ᱪᱮᱫ ᱟᱫ ᱠᱚᱣᱟ᱾ ᱚᱱᱠᱟ ᱪᱮᱫ ᱪᱮᱫ ᱛᱮ ᱟᱫᱚ 2001 ᱥᱟᱞᱮ ᱨᱮ ᱟᱫᱚ ᱟᱥᱲᱟ ᱞᱤᱧ ᱵᱮᱨᱮᱫ ᱠᱮᱜᱼᱟ᱾ ᱜᱚᱢᱠᱮ, ᱦᱚᱸᱜᱼᱚᱭ ᱱᱟᱦᱟᱜ ᱪᱤᱠᱤ ᱪᱮᱫ ᱨᱮᱱᱟᱜ ᱱᱟᱦᱟᱜ ᱟᱨ ᱚᱠᱟ ᱠᱚᱨᱮ ᱪᱮᱫ ᱱᱚᱝᱠᱟ ᱡᱟᱸᱜᱮ ᱫᱟᱨᱟᱢ ᱠᱚᱵᱤᱱ ᱧᱟᱢ ᱟᱠᱟᱫᱼᱟ ᱥᱮ ᱵᱟᱝᱟ? ᱦᱚᱸ, ᱱᱚᱣᱟ ᱪᱤᱠᱤ ᱪᱮᱫ ᱠᱟᱛᱮᱫ, ᱟᱥᱲᱟ ᱦᱚᱸ ᱵᱮᱨᱮᱫ ᱠᱟᱛᱮᱫ, ᱚᱱᱠᱟ ᱢᱟ ᱟᱹᱰᱤᱜᱟᱱ ᱦᱟᱲᱟᱜ ᱛᱚᱱ ᱢᱟ ᱧᱟᱢ ᱟᱠᱟᱱ ᱜᱮᱭᱟ᱾ ᱟᱫᱚ ᱟᱹᱞᱤᱧ ᱞᱤᱧ ᱵᱟᱲᱟᱭᱟ, ᱡᱩᱫᱤ ᱡᱟᱸᱜᱮ ᱵᱤᱱ ᱧᱟᱢᱮᱜᱼᱟ, ᱟᱨ ᱡᱩᱫᱤ ᱡᱟᱸᱜᱮ ᱡᱤᱵᱚᱱ ᱨᱮᱵᱚᱱ ᱧᱟᱢᱮᱜᱼᱟ, ᱮᱱᱠᱷᱟᱱ ᱵᱷᱟᱹᱵᱤ ᱛᱟᱵᱚᱱ ᱵᱩᱜᱤᱭᱟᱜ ᱵᱚᱱ ᱠᱟᱹᱢᱤ ᱠᱟᱱᱟ᱾ ᱡᱩᱫᱤ ᱡᱟᱸᱜᱮ ᱡᱩᱫᱤ ᱵᱟᱵᱚᱱ ᱧᱟᱢᱮᱜᱼᱟ, ᱮᱱᱠᱷᱟᱱ ᱵᱩᱜᱤᱭᱟᱜ ᱵᱟᱵᱚᱱ ᱠᱟᱹᱢᱤ ᱠᱟᱱᱟ᱾ ᱟᱨ ᱥᱟᱦᱟᱣ ᱫᱟᱲᱮ ᱜᱮ ᱢᱟᱨᱟᱝ ᱫᱟᱲᱮ᱾ ᱟᱫᱚ ᱚᱱᱠᱟ ᱜᱮ ᱟᱹᱞᱤᱧ, ᱢᱟᱱᱮ, ᱪᱤᱠᱤ ᱪᱮᱫ ᱠᱟᱛᱮ, ᱟᱥᱲᱟ ᱠᱚ ᱵᱮᱨᱮᱫ ᱠᱟᱛᱮ, 2007 ᱢᱚᱥᱤᱦᱟ ᱨᱮᱫᱚ ᱚᱱᱠᱟᱱᱟᱜ ᱟᱹᱰᱤ ᱢᱟᱨᱟᱝ ᱞᱮᱠᱟᱱᱟᱜ ᱡᱟᱸᱜᱮ ᱦᱩᱭ ᱞᱮᱱ ᱛᱟᱦᱮᱸᱫ᱾ ᱟᱨ ᱡᱮᱦᱳᱠ ᱚᱱᱮ ᱡᱟᱸᱜᱮ ᱫᱚ, ᱢᱟᱱᱮ, ᱱᱚᱝᱠᱟ ᱫᱟᱞ ᱛᱟᱯᱟᱢ ᱦᱚᱸ ᱦᱩᱭ ᱞᱮᱱᱟ᱾ ᱱᱚᱣᱟ ᱟᱥᱲᱟ ᱡᱮ ᱚᱞᱪᱤᱠᱤ ᱫᱚ ᱠᱷᱟᱹᱞᱤ ᱜᱮᱭᱟ, ᱜᱩᱨᱩ ᱜᱚᱢᱠᱮ ᱠᱷᱟᱹᱞᱤ ᱜᱮᱭᱟᱭ, ᱱᱚᱣᱟ ᱫᱚ ᱪᱮᱫ ᱠᱟᱹᱢᱤ ᱨᱮ ᱞᱟᱜᱟᱜᱼᱟ, ᱪᱟᱹᱠᱨᱤ ᱥᱮ ᱵᱟᱹᱠᱨᱤ ᱠᱚ ᱧᱟᱢᱟ᱾ ᱟᱫᱚ ᱚᱱᱠᱟ ᱦᱚᱸ, ᱢᱟᱱᱮ, ᱟᱹᱞᱤᱧ ᱟᱹᱰᱤ ᱢᱟᱨᱟᱝ ᱡᱟᱸᱜᱮ ᱞᱤᱧ ᱧᱟᱢ ᱟᱠᱟᱫᱼᱟ᱾ ᱛᱟᱯᱟᱢ, ᱠᱟᱹᱭᱡᱟᱹ ᱠᱷᱟᱹᱯᱟᱹᱨᱤ, ᱠᱮᱥ ᱠᱟᱥ, ᱢᱟᱹᱞᱤ ᱢᱚᱠᱚᱨᱫᱚᱢᱟ ᱫᱷᱟᱹᱵᱤᱡ ᱦᱚᱸ ᱪᱟᱞᱟᱣ ᱟᱠᱟᱱᱟ ᱱᱚᱣᱟ ᱚᱞᱪᱤᱠᱤ ᱤᱫᱤ ᱠᱟᱛᱮ᱾ ᱚᱱᱟ ᱱᱟᱦᱟᱜ ᱧᱮᱞᱚᱜ ᱠᱟᱱᱟ ᱱᱟᱦᱟᱜ, ᱟᱫᱚ ᱩᱱᱟᱹᱜ ᱡᱟᱸᱜᱮ ᱧᱟᱢ ᱠᱟᱛᱮ ᱦᱚᱸ ᱪᱮᱭᱟᱜ ᱟᱫᱚ ᱩᱱᱟᱹᱜ ᱵᱤᱱ ᱫᱩᱞᱟᱹᱲ ᱠᱮᱜᱼᱟ ᱪᱤᱠᱤ? ᱟᱫᱚ ᱟᱹᱞᱤᱧ ᱱᱚᱣᱟ ᱠᱷᱟᱹᱛᱤᱨ ᱞᱤᱧ ᱫᱩᱞᱟᱹᱲ ᱠᱮᱜᱼᱟ, ᱡᱮᱦᱮᱛᱩ ᱡᱟᱦᱟᱸ ᱛᱮᱞᱤᱧ ᱨᱚᱲ ᱠᱟᱱᱟ, ᱢᱚᱪᱟ ᱠᱷᱚᱱ ᱛᱮᱞᱤᱧ ᱟᱲᱟᱝ ᱚᱰᱚᱠᱚᱜ ᱠᱟᱱᱟ, ᱮᱱᱠᱷᱟᱱ ᱚᱱᱟ ᱟᱲᱟᱝ ᱚᱰᱚᱠᱚᱜ ᱠᱟᱱᱟ ᱡᱚᱠᱷᱚᱱ, ᱚᱱᱟ ᱟᱲᱟᱝ ᱨᱮᱱᱟᱜ ᱚᱞ ᱡᱚᱠᱷᱚᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱢᱟᱱᱮ, ᱚᱰᱚᱠ ᱟᱠᱟᱫᱼᱟᱭ, ᱟᱨ ᱚᱱᱟ ᱫᱚ ᱡᱟᱹᱛᱤ ᱨᱮᱱᱟᱜ ᱚᱞ ᱠᱟᱱᱟ᱾ ᱟᱫᱚ ᱚᱱᱟᱛᱮ ᱢᱤᱫᱴᱟᱝ ᱢᱮᱱᱟᱜᱼᱟ ᱡᱮ, "ᱡᱟᱱᱟᱢ ᱟᱭᱳ ᱨᱮᱸᱜᱮᱡ ᱨᱮᱦᱚᱸ ᱩᱱᱤ ᱩᱱᱤ ᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮ ᱚᱱᱟ ᱛᱮᱜᱮ ᱢᱟᱨᱟᱝᱟ᱾" ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱟᱵᱚ ᱡᱟᱦᱟᱸᱭ ᱚᱞᱮ ᱚᱰᱚᱠ ᱟᱠᱟᱫ ᱵᱚᱱᱟ, ᱩᱱᱤ ᱦᱚᱸᱭ ᱞᱟᱹᱭ ᱟᱠᱟᱫ ᱡᱮ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ, ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱦᱩᱭᱟᱢᱟ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱦᱩᱭᱟᱢᱟ᱾" ᱟᱫᱚ ᱚᱱᱠᱟ ᱞᱮᱠᱟᱛᱮ ᱟᱫᱚ ᱟᱵᱚ ᱦᱚᱸᱵᱚᱱ ᱪᱷᱩᱴᱟᱹᱣ ᱟᱠᱟᱱᱟ ᱟᱵᱚᱣᱟᱜ ᱫᱷᱚᱨᱚᱢ ᱵᱟᱧᱪᱟᱣ ᱞᱟᱹᱜᱤᱫ, ᱡᱟᱹᱛᱤ ᱵᱟᱧᱪᱟᱣ ᱞᱟᱹᱜᱤᱫ, ᱥᱟᱶᱛᱟ ᱵᱟᱧᱪᱟᱣ ᱞᱟᱹᱜᱤᱫ, ᱵᱷᱟᱥᱟ ᱵᱟᱧᱪᱟᱣ ᱞᱟᱹᱜᱤᱫ᱾ ᱟᱨ ᱚᱱᱠᱟ ᱞᱮᱠᱟᱛᱮ ᱟᱵᱚ ᱦᱚᱸ ᱪᱷᱩᱴᱟᱹᱣ ᱨᱮ ᱢᱮᱱᱟᱜ ᱵᱚᱱᱟ᱾ ᱟᱨ ᱠᱟᱹᱢᱤ ᱨᱮᱜᱮ ᱢᱮᱱᱟᱜ ᱵᱚᱱᱟ ᱟᱨ ᱵᱚᱱ ᱛᱟᱦᱮᱸ ᱠᱚᱜᱼᱟ᱾ ᱟᱨ ᱢᱤᱫᱴᱟᱝ ᱠᱟᱛᱷᱟᱧ ᱞᱟᱹᱭᱟ, ᱟᱹᱞᱤᱧ ᱱᱤᱛᱚᱜ ᱱᱟᱦᱟᱜ ᱥᱚᱨᱠᱟᱨ ᱚᱲᱟᱜ ᱨᱮᱞᱤᱧ ᱜᱩᱛᱤ ᱟᱠᱟᱱᱟ᱾ ᱟᱫᱚ ᱥᱚᱨᱠᱟᱨ ᱚᱲᱟᱜ ᱨᱮ ᱡᱚᱠᱷᱚᱱ ᱞᱤᱧ ᱜᱩᱛᱤᱭᱮᱱᱟ, ᱤᱠᱷᱟᱹᱱ ᱟᱹᱞᱤᱧ ᱫᱚ ᱚᱱᱟ ᱥᱚᱨᱠᱟᱨ ᱜᱩᱛᱤ ᱨᱮ ᱡᱟᱹᱛᱤ ᱜᱚᱲᱚ ᱠᱟᱣᱟᱫ ᱞᱤᱧᱟ᱾ ᱡᱟᱹᱛᱤ ᱫᱚ ᱪᱮᱫ? ᱢᱤᱫᱴᱟᱝ ᱡᱟᱹᱛᱤ ᱥᱟᱨᱴᱤᱯᱷᱤᱠᱮᱴ, ᱠᱟᱥᱴ ᱥᱟᱨᱴᱤᱯᱷᱤᱠᱮᱴ, ᱚᱱᱟᱨᱮ ᱚᱞ ᱟᱠᱟᱱᱟ ᱡᱟᱹᱛᱤ ᱥᱟᱱᱛᱟᱲ ᱚᱞ ᱟᱠᱟᱱᱟ, ᱫᱟᱹᱠᱷᱤᱱ ᱢᱩᱨᱢᱩ ᱡᱟᱹᱛᱤ ᱥᱟᱱᱛᱟᱲ᱾ ᱡᱚᱛᱚ ᱦᱚᱲᱟᱜ ᱥᱟᱨᱴᱤᱯᱷᱤᱠᱮᱴ ᱨᱮᱵᱚᱱ ᱧᱮᱞᱟ, ᱟᱵᱚ ᱥᱟᱱᱟᱢ ᱢᱟᱱᱮ ᱥᱟᱱᱛᱟᱲ ᱡᱟᱦᱟᱸ ᱫᱤᱥᱚᱢ ᱨᱤᱱᱤᱡ ᱜᱮ, ᱟᱫᱚ ᱚᱱᱟ ᱥᱟᱱᱛᱟᱲ ᱫᱚ ᱚᱞ ᱠᱚᱜ ᱜᱮᱭᱟ᱾ ᱮᱱᱠᱷᱟᱱ ᱡᱚᱠᱷᱚᱱ ᱡᱟᱹᱛᱤ ᱥᱟᱨᱴᱤᱯᱷᱤᱠᱮᱴ ᱥᱚᱨᱠᱟᱨ ᱚᱲᱟᱜ ᱞᱤᱧ ᱢᱟᱱᱮ ᱮᱢ ᱟᱠᱟᱜᱼᱟ, ᱚᱸᱰᱮ ᱛᱤᱱ ᱡᱚᱠᱷᱟ ᱟᱹᱞᱤᱧ ᱥᱚᱨᱠᱟᱨ ᱚᱲᱟᱜ ᱞᱤᱧ ᱜᱩᱛᱤᱭᱮᱱᱟ, ᱩᱱ ᱡᱚᱠᱷᱟ ᱠᱚ ᱢᱟᱱᱮ ᱟᱹᱵᱤᱱᱟᱜ ᱡᱮᱛᱮ ᱥᱟᱨᱴᱤᱯᱷᱤᱠᱮᱴ ᱛᱤᱱᱟᱹᱜ ᱵᱤᱱ ᱯᱟᱲᱦᱟᱣ ᱟᱠᱟᱱᱟ, ᱚᱱᱟ ᱥᱟᱶᱛᱮ ᱢᱤᱫᱴᱟᱝ ᱡᱟᱹᱛᱤ ᱨᱮᱱᱟᱜ ᱥᱟᱨᱴᱤᱯᱷᱤᱠᱮᱴ ᱚᱸᱰᱮ ᱮᱢᱚᱜ ᱵᱤᱱ᱾ ᱟᱫᱚ ᱡᱚᱠᱷᱚᱱ ᱟᱫᱚᱧ ᱵᱷᱟᱹᱵᱤᱛ ᱠᱮᱜᱼᱟ, ᱡᱚᱠᱷᱚᱱ ᱡᱟᱹᱛᱤ ᱜᱚᱲᱚ ᱠᱟᱣᱫᱤᱧᱟ ᱤᱧ ᱟᱹᱥᱩᱞᱚᱜ ᱞᱟᱹᱜᱤᱫ, ᱤᱧ ᱱᱟᱯᱟᱭ ᱨᱤᱧ ᱛᱟᱦᱮᱱ ᱢᱟ, ᱤᱧᱤᱡ ᱮᱨᱟ ᱩᱨᱩ ᱜᱤᱫᱟᱹᱨ ᱯᱤᱫᱟᱹᱨ ᱵᱮᱥᱤᱧ ᱡᱚᱢ ᱧᱩᱭ ᱢᱟ, ᱵᱮᱥᱤᱧ ᱚᱲᱟᱜ ᱫᱩᱣᱟᱹᱨ ᱢᱟ, ᱡᱚᱠᱷᱚᱱ ᱡᱟᱹᱛᱤ ᱜᱚᱲᱚ ᱠᱟᱣᱫᱤᱧᱟᱭ, ᱟᱫᱚ ᱚᱱᱟ ᱚᱱᱠᱟ ᱞᱮᱠᱟ ᱵᱷᱟᱹᱵᱤᱛ ᱠᱟᱛᱮ ᱟᱵᱚ ᱡᱟᱹᱛᱤ ᱨᱮᱱᱟᱜ ᱠᱟᱹᱢᱤ ᱨᱮ ᱡᱚᱲᱟᱣ ᱢᱮᱱᱟᱜ ᱵᱚᱱᱟ ᱟᱨ ᱵᱚᱱ ᱛᱟᱦᱮᱸ ᱠᱚᱜ ᱜᱮᱭᱟ᱾ ᱟᱫᱚ ᱤᱧ ᱱᱤᱱᱟᱹᱜ ᱫᱤᱥᱚᱢ ᱦᱚᱲ ᱴᱷᱮᱱ ᱟᱨ ᱟᱵᱚᱨᱮᱱ ᱦᱚᱲ ᱠᱚᱴᱷᱮᱱ ᱤᱧᱟᱹᱜ ᱥᱟᱸᱫᱮᱥ, ᱡᱟᱦᱟᱸ ᱛᱤᱱᱟᱹᱜ ᱠᱷᱮᱨᱣᱟᱲ ᱢᱟᱹᱱᱢᱤ ᱵᱮᱱ ᱚᱠᱟ, ᱟᱵᱚ ᱡᱩᱫᱤ ᱡᱟᱹᱛᱤ ᱞᱟᱹᱜᱤᱫ ᱛᱮ 1 ᱴᱟᱠᱟ ᱜᱮ ᱜᱚᱲᱚ ᱵᱚᱱ ᱮᱢᱟ, 1 ᱴᱟᱠᱟ, ᱮᱱᱠᱷᱟᱱ ᱡᱩᱫᱤ ᱟᱵᱚ ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱱᱚᱰᱮ ᱢᱮᱱᱟᱜ ᱵᱚᱱᱟ, ᱡᱩᱫᱤ 1 ᱴᱟᱠᱟ ᱡᱟᱹᱛᱤ ᱞᱟᱹᱜᱤᱫ ᱜᱚᱲᱚ ᱵᱚᱱ ᱮᱢᱟ, ᱮᱱᱠᱷᱟᱱ ᱫᱚ ᱛᱤᱱᱟᱹᱜ ᱞᱟᱠᱷ ᱴᱟᱠᱟ ᱡᱟᱨᱣᱟᱜ ᱛᱮ ᱟᱹᱰᱤᱜᱟᱱ ᱠᱤᱪᱷᱩ ᱵᱚᱱ ᱠᱟᱹᱢᱤ ᱫᱟᱲᱮᱭᱟᱜᱼᱟ᱾ ᱤᱠᱷᱟᱹᱱ ᱵᱟᱵᱚᱱ ᱤᱪᱪᱷᱟᱭᱮᱫᱼᱟ, ᱵᱟᱵᱚᱱ ᱢᱚᱱᱮᱭᱮᱫᱼᱟ᱾ ᱟᱫᱚ ᱤᱧ ᱡᱚᱛᱚ ᱦᱚᱲ ᱢᱤᱫᱴᱟᱝ ᱯᱟᱱ ᱯᱩᱸᱜᱤ ᱫᱚᱠᱛᱟ ᱧᱩ, ᱢᱟᱱᱮ ᱧᱩ ᱡᱚᱢ ᱠᱟᱛᱮᱫ, ᱦᱟᱺᱰᱤ ᱯᱟᱹᱣᱨᱟᱹ ᱧᱩ ᱠᱟᱛᱮᱫ ᱟᱹᱰᱤᱜᱟᱱ ᱴᱟᱠᱟ ᱵᱚᱱ ᱢᱟᱱᱮ ᱵᱤᱱᱚᱨᱵᱚᱭ ᱠᱚᱜ ᱠᱟᱱᱟ᱾ ᱟᱫᱚ ᱡᱟᱹᱛᱤ ᱞᱟᱹᱜᱤᱫ 1 ᱴᱟᱠᱟ ᱜᱮᱵᱚᱱ ᱫᱟᱱ ᱢᱟ, ᱤᱱᱟᱹᱜ ᱜᱮ ᱫᱤᱥᱚᱢ ᱦᱚᱲ ᱴᱷᱮᱱ ᱤᱧᱟᱹᱜ ᱥᱟᱸᱫᱮᱥ᱾ ᱡᱩᱫᱤ ᱢᱤᱢᱤᱫᱴᱟᱝ ᱴᱚᱞᱟ ᱨᱮ 1 ᱴᱟᱠᱟ ᱜᱮ, ᱡᱮ ᱵᱟᱝ 1 ᱴᱟᱠᱟ, ᱪᱟᱸᱫᱚ ᱨᱮ 1 ᱴᱟᱠᱟ ᱤᱧ ᱫᱚ ᱢᱟᱺᱡᱷᱤ ᱚᱲᱟᱜ ᱨᱤᱧ ᱡᱚᱢᱟ ᱦᱚᱴᱚ ᱠᱟᱜᱼᱟ᱾ ᱡᱮᱛᱮ ᱦᱚᱲ, ᱫᱷᱚᱨᱚ ᱟᱵᱚ ᱚᱲᱟᱜ ᱨᱮ ᱢᱚᱬᱮ ᱦᱚᱲ ᱢᱮᱱᱟᱜ ᱵᱚᱱᱟ, ᱠᱤ ᱛᱩᱨᱩᱭ ᱦᱚᱲ ᱢᱮᱱᱟᱜ ᱵᱚᱱᱟ, ᱴᱷᱤᱠ ᱜᱮᱭᱟ, 6 ᱴᱟᱠᱟ ᱢᱟᱺᱡᱷᱤ ᱚᱲᱟᱜ ᱨᱤᱧ ᱡᱚᱢᱟᱭᱟ᱾ ᱮᱱᱠᱷᱟᱱ ᱡᱚᱛᱚ ᱟᱹᱛᱩ ᱚᱲᱟᱜ ᱨᱮ ᱡᱩᱫᱤ ᱚᱱᱠᱟ ᱜᱮ 1-1 ᱴᱟᱠᱟ ᱠᱟᱛᱮ ᱵᱚᱱ ᱡᱚᱢᱟ ᱡᱟᱣᱨᱟᱭᱟ, ᱮᱱᱠᱷᱟᱱ ᱢᱤᱫᱴᱟᱝ ᱨᱮᱸᱜᱮᱡ ᱚᱨᱮᱡ ᱦᱚᱲ ᱪᱮᱫ ᱪᱚ ᱴᱟᱴᱠᱟ ᱜᱮ ᱨᱩᱣᱟᱹᱭᱮᱱᱟᱭ, ᱠᱤᱵᱟ ᱢᱤᱫᱴᱟᱝ ᱪᱮᱫ ᱪᱚ ᱚᱱᱠᱟᱱᱟᱜ ᱚᱥᱩᱵᱤᱫᱷᱟ ᱨᱮ ᱧᱩᱨ ᱮᱱᱟᱭ, ᱮᱱᱠᱷᱟᱱ ᱡᱟᱦᱟᱸ ᱡᱚᱢᱟ ᱡᱟᱣᱨᱟ ᱴᱟᱠᱟ ᱚᱱᱟ ᱠᱟᱹᱢᱤ ᱨᱮᱵᱚᱱ ᱞᱟᱜᱟᱣ ᱫᱟᱲᱮᱭᱟᱜᱼᱟ᱾ ᱠᱤ ᱱᱚᱰᱮ ᱢᱤᱫᱴᱟᱝ ᱟᱥᱲᱟ ᱵᱚᱱ ᱛᱤᱸᱜᱩᱭᱟ, ᱚᱱᱟ ᱠᱟᱹᱢᱤ ᱨᱮᱵᱚᱱ ᱠᱟᱹᱢᱤᱭᱟ, ᱡᱟᱹᱛᱤ ᱠᱟᱹᱢᱤ ᱨᱮ ᱡᱟᱦᱟᱸᱭ ᱚᱱᱠᱟ ᱮᱴᱠᱮᱴᱚᱬᱮ ᱦᱮᱱᱟᱜᱼᱟ᱾ ᱟᱫᱚ ᱚᱱᱮ ᱚᱱᱟ ᱚᱱᱠᱟᱱᱟᱜ ᱠᱟᱹᱢᱤ ᱦᱚᱨᱟ ᱦᱚᱸ ᱱᱤᱛ ᱫᱷᱟᱹᱵᱤᱡ ᱵᱟᱵᱚᱱ ᱥᱟᱵ ᱟᱠᱟᱫᱼᱟ᱾ ᱟᱫᱚ ᱤᱧᱟᱹᱜ ᱢᱮᱱ ᱫᱚ ᱫᱤᱥᱚᱢ ᱦᱚᱲ ᱠᱚᱴᱷᱮᱱ, ᱥᱟᱱᱟᱢ ᱦᱚᱲ ᱴᱷᱮᱱ, ᱡᱮ ᱚᱱᱠᱟᱱᱟᱜ ᱩᱭᱦᱟᱹᱨ ᱫᱚᱦᱚ ᱠᱟᱛᱮ ᱠᱤᱪᱷᱩ ᱵᱚᱱ ᱡᱟᱣᱨᱟᱭ ᱢᱟ᱾ ᱡᱮ ᱮᱱᱟ ᱟᱵᱚᱣᱟᱜ ᱱᱩᱭ ᱡᱟᱹᱛᱤ ᱞᱟᱦᱟᱜᱼᱟ᱾ ᱡᱟᱦᱟᱸ ᱞᱮᱠᱟ ᱮᱴᱟᱜ ᱡᱟᱹᱛ ᱠᱚ, ᱪᱷᱟᱹᱛᱤᱠ ᱠᱚ, ᱟᱠᱚ ᱡᱚᱛᱚ ᱠᱚ ᱜᱚᱲᱚ ᱜᱚᱯᱚᱲᱚᱜ ᱠᱟᱱᱟ, ᱴᱟᱠᱟ ᱟᱠᱚᱣᱟᱜ ᱵᱚᱸᱜᱟ ᱵᱩᱨᱩ ᱨᱮ, ᱚᱱᱩᱥᱴᱷᱟᱱ ᱨᱮ, ᱥᱟᱱᱟᱢ ᱞᱮᱠᱟᱱᱟᱜ ᱨᱮᱠᱚ ᱜᱚᱲᱚ ᱜᱚᱯᱚᱲᱚᱜᱼᱟ᱾ ᱟᱠᱚ ᱢᱟᱱᱮ ᱫᱟᱱᱮᱜᱼᱟ ᱠᱚ, ᱰᱳᱱᱮᱴᱮᱜᱼᱟ ᱠᱚ᱾ ᱤᱠᱷᱟᱹᱱ ᱟᱵᱚ ᱫᱚ ᱱᱤᱛ ᱫᱷᱟᱹᱵᱤᱡ ᱫᱟᱱ ᱟᱨ ᱜᱚᱲᱚ ᱜᱚᱯᱚᱲᱚ ᱚᱱᱮ ᱡᱮᱵᱚᱱ ᱜᱤᱰᱤ ᱡᱟᱣᱨᱟᱭᱟ, ᱚᱱᱮ ᱚᱱᱟ ᱫᱚ ᱟᱹᱣᱨᱤ ᱵᱚᱱ ᱪᱮᱫᱟ᱾ ᱟᱫᱚ ᱤᱧᱟᱹᱜ ᱢᱮᱱ ᱫᱚ ᱚᱱᱟ ᱵᱚᱱ ᱜᱤᱰᱤ ᱡᱟᱣᱨᱟᱭ ᱢᱟ ᱟᱨ ᱜᱚᱲᱚ ᱜᱚᱯᱚᱲᱚᱭ ᱢᱟᱵᱚᱱ, ᱮᱱᱠᱷᱟᱱ ᱚᱱᱠᱟ ᱛᱮᱜᱮ ᱡᱟᱹᱛᱤ ᱥᱟᱶᱛᱟ ᱞᱟᱦᱟᱜᱼᱟ᱾ ᱚᱱᱟᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱠᱟᱜᱼᱟ ᱡᱮ, "ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱫᱩᱯᱞᱟᱹᱲ ᱵᱚᱱ ᱛᱟᱦᱮᱱᱟ, ᱜᱚᱯᱚᱲᱚ ᱵᱚᱱ ᱠᱟᱹᱢᱤᱭᱟ, ᱚᱱᱟ ᱛᱮᱜᱮ ᱡᱟᱹᱛᱤ ᱫᱷᱚᱨᱚᱢ ᱫᱚᱵᱚᱱ ᱫᱚᱦᱚᱭᱟ᱾" ᱮᱱᱮᱡ ᱥᱮᱨᱮᱧ ᱦᱚᱸ, ᱟᱵᱚᱣᱟᱜ ᱮᱱᱮᱡ ᱥᱮᱨᱮᱧ ᱢᱟᱵᱚᱱ ᱢᱟᱞᱚᱴ ᱪᱟᱵᱟ ᱠᱮᱜᱼᱟ, ᱟᱫᱚ ᱰᱤᱡᱮ ᱯᱷᱤᱡᱮ ᱦᱟᱱᱟ ᱪᱮᱫ ᱠᱚᱪᱚ ᱵᱚᱱ ᱤᱭᱟᱹ ᱠᱮᱜᱼᱟ᱾ ᱟᱫᱚᱧ ᱢᱮᱱᱟ, ᱰᱟᱹᱵᱩᱝ ᱰᱤᱥᱠᱳ ᱮᱱᱮᱡ ᱥᱮᱨᱮᱧ ᱛᱮ ᱢᱟᱞᱚᱴ ᱪᱟᱵᱟᱭᱮᱱ ᱥᱚᱱᱮᱨ ᱯᱟᱨᱟ ᱡᱟᱹᱛᱤ, ᱵᱩᱵᱩᱞ ᱦᱚᱲ ᱴᱷᱮᱱ ᱵᱟᱝ ᱛᱟᱦᱮᱱ ᱥᱟᱨᱱᱟ ᱫᱷᱚᱨᱚᱢ ᱱᱤᱛᱤ᱾ ᱢᱟᱱᱮ ᱰᱟᱹᱵᱩᱝ ᱰᱤᱥᱠᱳ ᱮᱱᱮᱡ ᱥᱮᱨᱮᱧ ᱛᱮ ᱢᱟᱞᱚᱴ ᱪᱟᱵᱟᱭᱮᱱ ᱥᱚᱱᱮᱨ ᱯᱟᱨᱟ ᱡᱟᱹᱛᱤ, ᱵᱩᱵᱩᱞ ᱦᱚᱲ ᱴᱷᱮᱱ ᱵᱟᱝ ᱛᱟᱦᱮᱱ ᱥᱟᱨᱱᱟ ᱫᱷᱚᱨᱚᱢ ᱱᱤᱛᱤ᱾ ᱵᱩᱞ ᱦᱚᱲ ᱴᱷᱮᱱ ᱪᱮᱫ ᱱᱤᱛᱤ ᱱᱤᱭᱚᱢᱮ ᱫᱚᱦᱚ ᱟᱢᱟ? ᱵᱟᱭ ᱫᱚᱦᱚᱭᱟ᱾ ᱢᱮᱱᱠᱷᱟᱱ ᱟᱫᱚ ᱤᱧᱟᱹᱜ ᱢᱮᱱ ᱫᱚ ᱦᱚᱸᱜᱼᱚᱭ, ᱢᱟᱱᱮ ᱮᱱᱮᱡ ᱥᱮᱨᱮᱧ ᱨᱮᱱᱟᱜ ᱫᱷᱚᱨᱚᱢ ᱦᱚᱸᱵᱚᱱ ᱟᱫ ᱟᱠᱟᱫᱼᱟ᱾ ᱟᱫᱚ ᱤᱧᱟᱹᱜ ᱢᱮᱱ ᱫᱚ ᱟᱞᱚᱵᱚᱱ ᱟᱫ ᱢᱟ᱾ ᱛᱩᱢᱫᱟᱜ ᱴᱟᱢᱟᱠ ᱨᱮ ᱡᱩᱫᱤᱢ ᱮᱱᱮᱡ ᱥᱮᱨᱮᱧᱟ, ᱵᱚᱸᱜᱟ ᱵᱩᱨᱩᱣᱟᱜ ᱫᱟᱲᱮᱢ ᱧᱟᱢᱟ᱾ ᱟᱨ ᱰᱤᱡᱮ ᱯᱷᱤᱡᱮ ᱠᱟᱛᱮ ᱵᱚᱸᱜᱟ ᱵᱩᱨᱩᱣᱟᱜ ᱫᱟᱲᱮ ᱵᱟᱢ ᱧᱟᱢᱟ᱾ ᱚᱱᱟ ᱦᱩᱭᱱᱟ ᱮᱱᱮᱡ ᱥᱮᱨᱮᱧ ᱨᱮᱱᱟᱜ ᱫᱷᱚᱨᱚᱢ, ᱦᱚᱨᱚᱜ ᱵᱟᱸᱫᱮ ᱨᱮᱱᱟᱜ ᱫᱷᱚᱨᱚᱢ᱾ ᱟᱨ ᱟᱵᱚᱣᱟᱜ ᱡᱮᱨᱚᱠᱚᱢ ᱨᱟᱦᱟ ᱢᱮᱱᱟᱜᱼᱟ, ᱫᱚᱝ ᱨᱟᱦᱟ, ᱞᱟᱜᱽᱬᱮ ᱨᱟᱦᱟ, ᱠᱟᱨᱟᱢ ᱨᱟᱦᱟ, ᱫᱟᱸᱥᱟᱭ ᱨᱟᱦᱟ, ᱚᱱᱮ ᱡᱮ ᱢᱤᱫᱴᱟᱝ ᱨᱟᱦᱟ ᱢᱤᱫᱴᱟᱝ ᱟᱵᱚᱣᱟᱜ ᱢᱮᱱᱟᱜᱼᱟ, ᱱᱤᱛᱚᱜ ᱨᱟᱦᱟ ᱠᱚᱦᱚᱸ ᱟᱫ ᱮᱱᱟ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱫᱚ ᱟᱵᱚᱣᱟᱜ ᱚᱞ ᱨᱚᱲ ᱫᱷᱚᱨᱚᱢ ᱟᱫᱚᱜ ᱠᱟᱱᱟ, ᱟᱨ ᱵᱟᱝ ᱢᱟᱞᱚᱴᱚᱜ ᱠᱟᱱᱟ᱾ ᱮᱱᱠᱷᱟᱱ ᱚᱱᱮ ᱡᱮ ᱚᱞ ᱨᱚᱲ ᱫᱷᱚᱨᱚᱢ ᱟᱫᱚᱜ ᱠᱟᱱᱟ ᱟᱨ ᱢᱟᱞᱚᱴᱚᱜ ᱠᱟᱱᱟ, ᱮᱱᱠᱷᱟᱱ ᱡᱩᱫᱤ ᱚᱞ ᱨᱚᱲ ᱫᱷᱚᱨᱚᱢ ᱢᱟᱞᱚᱴᱚᱜᱼᱟ, ᱮᱱᱠᱷᱟᱱ ᱟᱵᱚ ᱢᱤᱫᱴᱮᱱ ᱡᱟᱹᱛᱤ ᱢᱟᱞᱚᱴᱚᱜᱼᱟ, ᱟᱵᱚᱣᱟᱜ ᱫᱷᱚᱨᱚᱢ ᱢᱟᱞᱚᱴᱚᱜᱼᱟ, ᱟᱵᱚᱣᱟᱜ ᱥᱟᱶᱛᱟ ᱢᱟᱞᱚᱴᱚᱜᱼᱟ, ᱥᱟᱱᱟᱢ ᱦᱚᱲ ᱵᱚᱱ ᱢᱟᱞᱚᱴ ᱪᱟᱵᱟᱜᱼᱟ᱾ ᱟᱵᱚ ᱡᱮᱨᱚᱠᱚᱢ ᱟᱯᱟᱱ ᱟᱹᱯᱤᱱ ᱯᱟᱹᱨᱤᱥ ᱢᱮᱱᱟᱜ ᱵᱚᱱᱟ, ᱚᱠᱚᱭ ᱫᱚ ᱢᱩᱨᱢᱩ ᱯᱟᱹᱨᱤᱥ, ᱴᱩᱰᱩ ᱯᱟᱹᱨᱤᱥ, ᱦᱮᱢᱵᱨᱚᱢ ᱯᱟᱹᱨᱤᱥ, ᱚᱱᱠᱟ ᱟᱯᱟᱱ ᱟᱹᱯᱤᱱ ᱯᱟᱹᱨᱤᱥ ᱢᱮᱱᱟᱜ ᱠᱟᱛᱮ ᱚᱱᱟ ᱢᱤᱢᱤᱫᱴᱟᱝ ᱥᱚᱝᱜᱚᱴᱷᱚᱱ ᱫᱚᱧ ᱢᱚᱱᱮᱭᱟ ᱤᱧ ᱫᱚ ᱢᱤᱢᱤᱫᱴᱟᱝ ᱯᱟᱹᱨᱤᱥ ᱠᱟᱱᱟ᱾ ᱢᱤᱫᱴᱟᱝ ᱟᱥᱮᱠᱟ ᱢᱤᱫᱴᱟᱝ ᱥᱚᱝᱜᱚᱴᱷᱚᱱ, ᱟᱨ ᱢᱤᱫᱴᱟᱝ ᱮᱠᱟᱰᱮᱢᱤ ᱥᱚᱝᱜᱚᱴᱷᱚᱱ, ᱠᱤ ᱟᱭᱥᱮᱠ ᱥᱚᱝᱜᱚᱴᱷᱚᱱ, ᱠᱤ ᱥᱮᱸᱜᱮᱞ ᱥᱚᱝᱜᱚᱴᱷᱚᱱ, ᱡᱟᱦᱟᱸ ᱥᱚᱝᱜᱚᱴᱷᱚᱱ, ᱠᱤᱱᱛᱩ ᱞᱚᱠᱠᱷᱚ ᱫᱚ ᱡᱚᱛᱚ ᱦᱚᱲᱟᱜ ᱞᱚᱠᱠᱷᱚ ᱟᱞᱮ ᱫᱷᱚᱨᱚᱢ ᱞᱮ ᱡᱤᱛᱠᱟᱹᱨᱟ, ᱦᱟᱥᱟ ᱞᱮ ᱡᱤᱛᱠᱟᱹᱨᱟ, ᱫᱷᱚᱨᱚᱢ ᱞᱮ ᱡᱤᱛᱠᱟᱹᱨᱟ, ᱵᱷᱟᱥᱟ ᱞᱮ ᱡᱤᱛᱠᱟᱹᱨᱟ᱾ ᱢᱤᱫ ᱦᱚᱲ ᱫᱚ ᱚᱠᱚᱭ ᱫᱚ ᱛᱤᱱᱟᱹᱜ ᱜᱟᱱ ᱫᱚ ᱰᱷᱮᱨᱮ ᱠᱟᱹᱢᱤ ᱠᱟᱱᱟ, ᱢᱤᱫ ᱦᱚᱲ ᱫᱚ ᱵᱟᱝᱠᱷᱟᱱ ᱠᱚᱢᱮ ᱠᱟᱹᱢᱤ ᱠᱟᱱᱟ᱾ ᱤᱱᱟᱹ ᱠᱚ ᱠᱟᱹᱢᱤ ᱨᱮᱜᱮ ᱱᱟᱜ ᱯᱷᱚᱨᱚᱠ ᱛᱟᱦᱮᱱ ᱠᱟᱱᱟ᱾ ᱢᱤᱫ ᱦᱚᱲ ᱫᱚ ᱥᱚᱢᱚᱭ ᱚᱠᱛᱚᱭ ᱧᱟᱢ ᱟᱠᱟᱫ, ᱩᱱᱤ ᱠᱟᱹᱢᱤ ᱠᱟᱱᱟ, ᱰᱷᱮᱨ ᱧᱚᱜ ᱮ ᱠᱟᱹᱢᱤᱭᱟ᱾ ᱢᱤᱫᱴᱟᱝ ᱚᱲᱟᱜ ᱦᱚᱲ ᱨᱮ ᱟᱹᱰᱤ ᱦᱚᱲ ᱢᱮᱱᱟᱜ ᱵᱚᱱᱟ, ᱢᱤᱫ ᱦᱚᱲ ᱫᱚ ᱰᱷᱮᱨ ᱧᱚᱜ ᱮ ᱠᱟᱹᱢᱤᱭᱟ, ᱢᱤᱫ ᱦᱚᱲ ᱫᱚᱭ ᱠᱟᱹᱢᱤ ᱜᱮᱭᱟ᱾ ᱟᱫᱚ ᱢᱤᱫ ᱦᱚᱲ ᱠᱚᱢ ᱧᱚᱜ ᱮ ᱠᱟᱹᱢᱤᱭᱟ, ᱩᱱᱤ ᱫᱚ ᱵᱟᱝ, ᱟᱢ ᱫᱚᱧ ᱵᱟᱫ ᱢᱮᱭᱟ, ᱵᱟᱝ ᱫᱚ ᱟᱢ ᱫᱚᱧ ᱨᱟᱯᱟᱜ ᱢᱮᱭᱟ, ᱵᱟᱝ ᱫᱚᱧ ᱛᱚᱞ ᱢᱮᱭᱟ, ᱚᱱᱟ ᱚᱱᱠᱟ ᱦᱩᱭᱩᱜᱼᱟ᱾ ᱚᱱᱟ ᱫᱚ ᱵᱟᱝᱟ᱾ ᱟᱵᱚ ᱥᱟᱱᱟᱢ ᱦᱚᱲ ᱵᱚᱱ ᱜᱚᱲᱚ ᱜᱚᱯᱚᱲᱚᱜᱼᱟ᱾ ᱟᱵᱚ ᱫᱚ ᱚᱠᱚᱭ ᱦᱚᱸ ᱵᱟᱵᱚᱱ ᱟᱹᱲᱤᱥ ᱟᱠᱚᱣᱟ᱾ ᱟᱹᱲᱤᱥ ᱟᱹᱯᱲᱤᱥ ᱛᱮ ᱟᱞᱚᱵᱚᱱ ᱫᱚᱦᱚᱭ ᱢᱟ᱾ ᱤᱱᱟᱹᱜ ᱜᱮ ᱤᱧᱟᱹᱜ ᱱᱮᱦᱚᱨ ᱫᱚ᱾ ᱟᱹᱰᱤ ᱟᱹᱰᱤ ᱥᱟᱨᱦᱟᱣ ᱜᱚᱢᱠᱮ᱾ ᱟᱫᱚ ᱱᱟᱦᱟᱜ ᱢᱩᱪᱟᱹᱫ ᱱᱟᱦᱟᱜ ᱢᱤᱫᱴᱤᱡ ᱜᱮ ᱱᱟᱦᱟᱜ ᱠᱩᱞᱤ ᱞᱮᱫ ᱠᱤᱱᱟ ᱵᱚᱱ ᱱᱟᱦᱟᱜ, ᱡᱮᱦᱳ ᱟᱹᱰᱤ ᱱᱟᱯᱟᱭ ᱠᱟᱛᱷᱟ ᱜᱮ ᱞᱟᱹᱭ ᱠᱮᱜᱼᱟ ᱱᱩᱠᱤᱱ ᱜᱚᱢᱠᱮ ᱛᱤᱠᱤᱱ ᱠᱷᱚᱱᱟᱜ ᱱᱟᱦᱟᱜ᱾ ᱟᱹᱰᱤ ᱱᱟᱯᱟᱭ ᱱᱟᱯᱟᱭ ᱠᱟᱛᱷᱟ ᱵᱚᱱ ᱪᱮᱫ ᱮᱱᱟ ᱱᱟᱦᱟᱜ, ᱡᱮᱦᱳ ᱜᱚᱲᱚ ᱜᱚᱯᱚᱲᱚ ᱡᱤᱱᱤᱥ ᱢᱤᱫᱴᱤᱡ ᱠᱤᱱ ᱞᱟᱹᱭ ᱠᱮᱜᱼᱟ ᱱᱟᱦᱟᱜ᱾ ᱟᱨ ᱚᱱᱟ ᱱᱟᱦᱟᱜ ᱠᱤᱱ ᱛᱟᱞᱟ ᱨᱮᱠᱤᱱ ᱞᱟᱹᱭᱮᱫ ᱛᱟᱦᱮᱱᱟ, ᱢᱤᱢᱤᱫ ᱴᱟᱠᱟ ᱠᱟᱛᱮ ᱡᱩᱫᱤ ᱵᱚᱱ ᱜᱚᱲᱚ ᱵᱚᱱ ᱮᱢᱟᱢᱟ ᱠᱷᱟᱱ ᱪᱟᱸᱫᱳ ᱨᱮ ᱱᱟᱭᱠᱮ ᱵᱟᱵᱟ, ᱚᱠᱚᱭ ᱱᱟᱦᱟᱜ ᱵᱚᱱ ᱢᱮᱛᱟᱭ ᱠᱟᱱᱟ, ᱢᱟᱹᱡᱷᱤ ᱵᱟᱵᱟ ᱴᱷᱮᱱ, ᱚᱱᱟ ᱠᱟᱛᱷᱟ ᱦᱚᱸ ᱟᱹᱰᱤ ᱵᱷᱟᱹᱜᱤ ᱠᱤᱱ ᱞᱟᱹᱭ ᱠᱮᱜᱼᱟ᱾ ᱟᱨ ᱚᱞᱪᱤᱠᱤ ᱠᱟᱛᱷᱟ ᱦᱚᱸ ᱟᱹᱰᱤ ᱵᱷᱟᱹᱜᱤ ᱠᱤᱱ ᱞᱟᱹᱭ ᱠᱮᱜᱼᱟ ᱱᱟᱦᱟᱜ, ᱪᱮᱫ ᱞᱮᱠᱟᱛᱮ ᱵᱟᱭ ᱢᱟᱲᱟᱝᱚᱜ ᱠᱟᱱᱟ, ᱚᱱᱟ ᱠᱟᱛᱷᱟ ᱦᱚᱸᱠᱤᱱ ᱞᱟᱹᱭ ᱠᱮᱜᱼᱟ ᱱᱟᱦᱟᱜ᱾ ᱟᱨ ᱫᱷᱚᱨᱚᱢ ᱵᱟᱵᱚᱫ ᱛᱮᱦᱚᱸ ᱠᱟᱛᱷᱟ ᱱᱟᱦᱟᱜ ᱠᱤᱱ ᱞᱟᱹᱭ ᱠᱮᱜᱼᱟ ᱱᱟᱦᱟᱜ᱾ ᱟᱫᱚ ᱱᱟᱦᱟᱜ ᱢᱟ ᱜᱚᱢᱠᱮ, ᱱᱤᱱᱟᱹᱜ ᱨᱮᱜᱮ ᱱᱟᱦᱟᱜ ᱱᱚᱣᱟ ᱴᱨᱟᱭᱤᱵᱽ ᱴᱤᱵᱷᱤ ᱫᱚ ᱱᱟᱦᱟᱜ ᱜᱚᱢᱠᱮ ᱱᱚᱰᱮ ᱛᱷᱩᱠᱟᱹᱢᱮᱜᱼᱟ᱾ ᱢᱟ ᱜᱚᱢᱠᱮ, ᱛᱟᱦᱚᱞᱮ ᱡᱚᱦᱟᱨ ᱜᱮ᱾